ᱥᱚᱝᱵᱤᱫᱷᱟᱱ ᱦᱚᱸᱠᱚ ᱵᱚᱫᱚᱞᱟ ᱵᱷᱟᱨᱚᱛᱤᱭᱚ ᱡᱚᱱᱚᱛᱟ ᱯᱟᱨᱴᱤ ᱥᱮ ᱵᱤᱡᱮᱯᱤ ᱯᱟᱨᱴᱤ᱾ ᱦᱳᱭ ᱜᱟᱛᱮ ᱠᱚ, ᱥᱟᱹᱨᱤ ᱜᱮᱯᱮ ᱟᱸᱡᱚᱢ ᱟᱠᱟᱫᱟ ᱡᱮ ᱥᱚᱝᱵᱤᱫᱷᱟᱱ ᱦᱚᱸᱠᱚ ᱵᱚᱫᱚᱞᱟ ᱵᱷᱟᱨᱚᱛᱤᱭᱚ ᱡᱚᱱᱚᱛᱟ ᱯᱟᱨᱴᱤ ᱥᱮ ᱵᱤᱡᱮᱯᱤ ᱯᱟᱨᱴᱤ᱾ ᱛᱚ ᱟᱹᱰᱤᱜᱟᱱ ᱦᱚᱲ ᱯᱮ ᱵᱟᱲᱟᱭ ᱛᱟᱵᱚᱱᱟ, ᱟᱹᱰᱤᱜᱟᱱ ᱦᱚᱲ ᱫᱚ ᱵᱟᱯᱮ ᱵᱟᱲᱟᱭ ᱛᱟᱵᱚᱱᱟ ᱡᱮ ᱥᱚᱝᱵᱤᱫᱷᱟᱱ ᱫᱚ ᱪᱮᱫ ᱠᱟᱱᱟ᱾ ᱟᱨ ᱥᱚᱝᱵᱤᱫᱷᱟᱱ ᱨᱮᱱᱟᱜ ᱤᱝᱞᱤᱥ ᱧᱩᱛᱩᱢ ᱫᱚ ᱦᱩᱭᱩᱜ ᱠᱟᱱᱟ ᱦᱟᱸᱜ ᱠᱚᱱᱥᱴᱤᱴᱤᱭᱩᱥᱚᱱ᱾ ᱛᱚ ᱱᱚᱣᱟ ᱫᱚ ᱟᱵᱚ ᱵᱷᱟᱨᱚᱛ ᱫᱤᱥᱚᱢ ᱨᱮᱱᱟᱜ ᱟᱹᱱ ᱟᱹᱨᱤ ᱯᱚᱛᱚᱵ ᱠᱟᱱᱟ᱾ ᱟᱨ ᱱᱚᱣᱟ ᱟᱹᱱ ᱟᱹᱨᱤ ᱯᱚᱛᱚᱵ ᱞᱮᱠᱟ ᱛᱮᱜᱮ ᱟᱵᱚ ᱵᱷᱟᱨᱚᱛ ᱫᱤᱥᱚᱢ ᱨᱮᱱᱟᱜ ᱥᱟᱥᱚᱱ ᱵᱮᱵᱚᱥᱛᱷᱟ ᱥᱮᱱᱚᱜ ᱠᱟᱱᱟ, ᱥᱮ ᱱᱚᱰᱮ ᱡᱟᱦᱟᱸ ᱜᱮ ᱦᱩᱭᱩᱜ ᱠᱟᱱᱟ, ᱚᱱᱟ ᱫᱚ ᱱᱚᱣᱟ ᱵᱷᱟᱨᱚᱛ ᱫᱤᱥᱚᱢ ᱨᱮᱱᱟᱜ ᱡᱟᱦᱟᱸ ᱟᱹᱱ ᱟᱹᱨᱤ ᱯᱚᱛᱚᱵ ᱠᱟᱱᱟ ᱥᱮ ᱥᱚᱝᱵᱤᱫᱷᱟᱱ ᱯᱚᱛᱚᱵ ᱠᱟᱱᱟ, ᱥᱚᱝᱵᱤᱫᱷᱟᱱ ᱯᱚᱛᱚᱵ ᱞᱮᱠᱟ ᱛᱮᱜᱮ ᱱᱚᱰᱮ ᱵᱚᱱ ᱧᱮᱞᱮᱜᱼᱟ ᱡᱟᱦᱟᱱᱟᱜ ᱜᱮ ᱦᱩᱭᱩᱜ ᱠᱟᱱᱟ᱾ ᱟᱨ ᱡᱟᱦᱟᱱᱟᱜ ᱨᱮᱱᱟᱜ ᱢᱮᱱᱮᱫ ᱫᱚ ᱱᱤᱛᱚᱜ ᱡᱮᱥᱮ ᱡᱮᱢᱚᱱ ᱱᱚᱰᱮ ᱤᱞᱮᱠᱥᱚᱱ ᱦᱩᱭᱩᱜ ᱠᱟᱱᱟ, ᱟᱨ ᱤᱞᱮᱠᱥᱚᱱ ᱠᱟᱛᱮ ᱡᱤᱛᱠᱟᱹᱨᱚᱜ ᱠᱟᱱᱟ ᱠᱚ, ᱟᱨ ᱱᱮᱛᱟ ᱠᱚ ᱡᱤᱛᱠᱟᱹᱨᱚᱜ ᱠᱟᱱᱟ, ᱮᱢᱯᱤ ᱮᱢᱮᱞᱮ ᱠᱚ ᱵᱮᱱᱟᱜ ᱠᱟᱱᱟ, ᱵᱮᱱᱟᱣ ᱠᱟᱛᱮ ᱩᱱᱠᱩ ᱟᱵᱚ ᱞᱟᱹᱜᱤᱫ ᱠᱚ ᱠᱟᱹᱢᱤᱭᱮᱫᱼᱟ, ᱥᱮ ᱟᱨᱦᱚᱸ ᱟᱹᱰᱤᱜᱟᱱ ᱡᱟᱦᱟᱸ ᱱᱚᱣᱟ ᱵᱷᱟᱨᱚᱛ ᱫᱤᱥᱚᱢ ᱨᱮᱱᱟᱜ ᱡᱟᱦᱟᱸ ᱱᱤᱭᱚᱢ ᱠᱟᱹᱱᱩᱱ ᱠᱚ ᱢᱮᱱᱟᱜᱼᱟ, ᱡᱚᱛᱚ ᱜᱮ ᱥᱚᱝᱵᱤᱫᱷᱟᱱ ᱞᱮᱠᱟ ᱛᱮᱜᱮ ᱦᱩᱭᱩᱜ ᱠᱟᱱᱟ, ᱥᱮ ᱥᱚᱝᱵᱤᱫᱷᱟᱱ ᱨᱮ ᱚᱞ ᱢᱮᱱᱟᱜᱼᱟ, ᱚᱱᱟ ᱟᱹᱱ ᱟᱹᱨᱤ ᱯᱚᱛᱚᱵ ᱨᱮ ᱥᱮ ᱠᱟᱹᱱᱩᱱ ᱠᱤᱛᱟᱹᱵ ᱨᱮ ᱚᱞ ᱢᱮᱱᱟᱜᱼᱟ᱾ ᱟᱨ ᱚᱱᱟᱨᱮ ᱡᱟᱦᱟᱸ ᱚᱞ ᱢᱮᱱᱟᱜᱼᱟ, ᱚᱱᱠᱟ ᱜᱮ ᱱᱚᱰᱮ ᱦᱩᱭᱩᱜ ᱠᱟᱱᱟ᱾ ᱡᱟᱦᱟᱸᱭ ᱪᱮᱛᱟᱱ ᱨᱮ ᱡᱩᱫᱤ ᱠᱮᱥ ᱦᱩᱭᱱᱟ, ᱡᱟᱦᱟᱸᱭ ᱡᱩᱫᱤ ᱡᱟᱦᱟᱱᱟᱜ ᱫᱳᱥ ᱠᱮᱜᱼᱟ, ᱛᱚ ᱚᱱᱟ ᱨᱮᱱᱟᱜ ᱯᱷᱟᱭᱥᱟᱞᱟ ᱦᱚᱸ ᱥᱚᱝᱵᱤᱫᱷᱟᱱ ᱨᱮ ᱚᱞᱟᱜ ᱱᱤᱭᱚᱢ ᱞᱮᱠᱟ ᱛᱮᱜᱮ ᱦᱩᱭᱩᱜᱼᱟ᱾ ᱡᱟᱦᱟᱸᱭ ᱡᱩᱫᱤ ᱩᱱᱤᱭᱟᱜ ᱡᱟᱭᱜᱟ ᱡᱩᱫᱤ ᱢᱮᱱᱟᱜ ᱛᱟᱭᱟ, ᱛᱚ ᱥᱚᱝᱵᱤᱫᱷᱟᱱ ᱨᱮ ᱚᱞ ᱟᱠᱟᱱ ᱚᱱᱟ ᱱᱤᱭᱚᱢ ᱞᱮᱠᱟ ᱛᱮᱜᱮ ᱢᱮᱱᱟᱜ ᱛᱟᱭᱟ᱾ ᱡᱟᱦᱟᱸᱭ ᱡᱩᱫᱤ ᱪᱟᱹᱠᱨᱤ ᱧᱟᱢᱮᱜᱼᱟ, ᱛᱚ ᱩᱱᱤ ᱦᱚᱸ ᱥᱚᱝᱵᱤᱫᱷᱟᱱ ᱨᱮ ᱚᱞ ᱟᱠᱟᱱ ᱱᱤᱭᱚᱢ ᱞᱮᱠᱟ ᱛᱮᱜᱮ ᱩᱱᱤ ᱪᱟᱹᱠᱨᱤᱭ ᱧᱟᱢᱮᱜᱼᱟ᱾ ᱢᱟᱱᱮ ᱡᱟᱦᱟᱸ ᱛᱤᱱᱟᱹᱜ ᱜᱮ ᱱᱚᱰᱮ ᱦᱩᱭᱩᱜ ᱠᱟᱱᱟ, ᱡᱚᱛᱚ ᱜᱮ ᱥᱚᱝᱵᱤᱫᱷᱟᱱ ᱨᱮ ᱚᱞ ᱟᱠᱟᱱ ᱱᱤᱭᱚᱢ ᱞᱮᱠᱟ ᱛᱮᱜᱮ ᱱᱚᱰᱮ ᱦᱩᱭᱩᱜ ᱠᱟᱱᱟ᱾ ᱟᱨ ᱥᱟᱱᱟᱢ ᱠᱷᱚᱱ ᱢᱟᱨᱟᱝ ᱢᱟ ᱡᱮ ᱟᱵᱚ ᱡᱟᱦᱟᱸ ᱟᱹᱫᱤᱵᱟᱹᱥᱤ ᱠᱚ ᱦᱚᱠ ᱟᱹᱭᱫᱟᱹᱨ ᱡᱟᱦᱟᱸ ᱵᱚᱱ ᱧᱟᱢ ᱠᱟᱜᱼᱟ, ᱚᱱᱟ ᱦᱚᱸ ᱟᱵᱚᱣᱟᱜ ᱥᱚᱝᱵᱤᱫᱷᱟᱱ ᱨᱮᱜᱮ ᱚᱞ ᱟᱠᱟᱱᱟ, ᱥᱮ ᱟᱵᱚᱣᱟᱜ ᱟᱹᱱ ᱟᱹᱨᱤ ᱯᱚᱛᱚᱵ ᱨᱮᱜᱮ ᱚᱞ ᱟᱠᱟᱱᱟ᱾ ᱠᱚᱱᱥᱴᱤᱴᱤᱭᱩᱥᱚᱱ ᱨᱮᱜᱮ ᱚᱞ ᱟᱠᱟᱱᱟ, ᱟᱵᱚ ᱵᱷᱟᱨᱚᱛ ᱫᱤᱥᱚᱢ ᱨᱮᱱᱟᱜ ᱠᱚᱱᱥᱴᱤᱴᱤᱭᱩᱥᱚᱱ ᱨᱮᱜᱮ᱾ ᱡᱮᱢᱚᱱ ᱟᱵᱚ ᱦᱟᱸᱜ ᱨᱤᱡᱟᱨᱵᱷᱮᱥᱚᱱ ᱵᱚ ᱧᱟᱢ ᱠᱟᱜᱼᱟ, ᱡᱚᱛᱚ ᱪᱟᱹᱠᱨᱤ ᱱᱚᱠᱨᱤ ᱠᱚᱨᱮ ᱟᱵᱚ ᱨᱤᱡᱟᱨᱵᱷᱮᱥᱚᱱ ᱵᱚ ᱧᱟᱢᱮᱜᱼᱟ᱾ ᱟᱨ ᱚᱱᱟ ᱠᱷᱟᱹᱛᱤᱨ ᱛᱮ ᱟᱵᱚ ᱮᱢᱯᱤ ᱮᱢᱮᱞᱮ ᱵᱚᱱ ᱵᱮᱱᱟᱣ ᱫᱟᱲᱮᱭᱟᱜ ᱠᱟᱱᱟ᱾ ᱱᱚᱣᱟ ᱦᱚᱸ ᱥᱚᱝᱵᱤᱫᱷᱟᱱ ᱨᱮᱜᱮ ᱚᱞ ᱢᱮᱱᱟᱜᱼᱟ, ᱟᱹᱱ ᱟᱹᱨᱤ ᱯᱚᱛᱚᱵ ᱨᱮᱜᱮ ᱚᱞ ᱢᱮᱱᱟᱜᱼᱟ᱾ ᱟᱨ ᱚᱱᱟ ᱥᱟᱶᱛᱮ ᱟᱵᱚ ᱡᱟᱦᱟᱱᱟᱜ ᱜᱮ, ᱡᱮᱢᱚᱱ ᱟᱵᱚ ᱥᱟᱶᱛᱮ ᱪᱷᱩᱣᱟᱪᱷᱩᱛ ᱦᱩᱭᱩᱜ ᱠᱟᱱ ᱛᱟᱦᱮᱱᱟ ᱟᱹᱰᱤ ᱥᱮᱫᱟᱭ ᱠᱷᱚᱱ, ᱱᱤᱛ ᱦᱚᱸ ᱟᱵᱚ ᱠᱚ ᱦᱤᱨᱠᱷᱟᱹ ᱵᱚᱱ ᱛᱟᱦᱮᱱᱟ, ᱟᱵᱚ ᱥᱟᱞᱟᱜ ᱢᱟᱱᱮ ᱵᱟᱠᱚ ᱥᱟᱴᱟᱜ ᱛᱟᱦᱮᱱᱟ, ᱟᱵᱚ ᱡᱩᱫᱤ ᱡᱟᱦᱟᱸᱭ ᱫᱤᱠᱩ ᱴᱷᱮᱡ ᱮᱢ ᱥᱟᱴᱟᱣᱱᱟ, ᱞᱟᱹᱴᱩ ᱦᱚᱲ ᱴᱷᱮᱡ, ᱛᱚ ᱩᱱᱤ ᱟᱢᱮ ᱫᱟᱞ ᱢᱮᱭᱟ ᱥᱮ ᱮᱜᱮᱨ ᱢᱮᱭᱟᱭ ᱥᱮ ᱠᱟᱹᱴᱤᱡ ᱡᱟᱹᱛᱤ ᱧᱩᱛᱩᱢ ᱛᱮ ᱨᱩᱦᱮᱫ ᱢᱮᱭᱟ, ᱛᱚ ᱚᱱᱟ ᱦᱚᱸ ᱥᱚᱝᱵᱤᱫᱷᱟᱱ ᱨᱮ ᱚᱞ ᱟᱠᱟᱱ ᱠᱟᱹᱱᱩᱱ ᱞᱮᱠᱟ ᱛᱮᱜᱮ ᱟᱢ ᱠᱳᱨᱴ ᱨᱮ ᱪᱟᱞᱟᱣ ᱠᱟᱛᱮ ᱚᱱᱟᱢ ᱞᱟᱹᱲᱦᱟᱹᱭ ᱫᱟᱲᱮᱭᱟᱜᱼᱟ ᱟᱨ ᱩᱱᱤ ᱥᱟᱡᱟᱢ ᱧᱟᱢ ᱦᱚᱪᱚ ᱫᱟᱲᱮᱭᱟᱭᱟ᱾ ᱡᱟᱦᱟᱸᱭ ᱡᱩᱫᱤ ᱟᱢ ᱴᱷᱮᱡ ᱦᱮᱡ ᱠᱟᱛᱮ ᱟᱢᱮ ᱫᱟᱞᱮᱫ ᱢᱮᱭᱟ ᱥᱮ ᱟᱢ ᱡᱩᱫᱤ ᱡᱟᱭᱜᱟᱭ ᱨᱮᱡ ᱮᱫ ᱢᱮᱭᱟ ᱥᱮ ᱡᱟᱦᱟᱱᱟᱜ ᱜᱮ ᱨᱮᱡ ᱮᱫ ᱢᱮᱭᱟ, ᱚᱱᱟ ᱦᱚᱸ ᱥᱚᱝᱵᱤᱫᱷᱟᱱ ᱨᱮ ᱚᱞ ᱟᱠᱟᱱ ᱠᱟᱹᱱᱩᱱ ᱞᱮᱠᱟᱛᱮ ᱟᱢ ᱞᱟᱹᱲᱦᱟᱹᱭ ᱫᱟᱲᱮᱭᱟᱜ ᱠᱟᱱᱟ ᱟᱨ ᱦᱚᱠ ᱟᱹᱭᱫᱟᱹᱨᱤᱢ ᱧᱟᱢ ᱫᱟᱲᱮᱭᱟᱜ ᱠᱟᱱᱟ᱾ ᱟᱨ ᱱᱤᱛᱚᱜ ᱡᱮᱢᱚᱱ ᱡᱟᱦᱟᱸᱭ ᱵᱤᱨᱳᱫᱷ ᱨᱮᱜᱮᱢ ᱨᱚᱲᱟ ᱥᱮ ᱡᱟᱦᱟᱱᱟᱜ ᱜᱮ, ᱡᱟᱦᱟᱸ ᱟᱵᱚᱣᱟᱜ ᱨᱚᱲ ᱨᱮᱱᱟᱜ ᱡᱟᱦᱟᱸ ᱦᱚᱠ ᱟᱹᱭᱫᱟᱹᱨ ᱠᱟᱱᱟ, ᱨᱚᱲ ᱨᱮᱱᱟᱜ ᱦᱚᱠ ᱟᱹᱭᱫᱟᱹᱨ ᱦᱚᱸ ᱟᱵᱚ ᱥᱚᱝᱵᱤᱫᱷᱟᱱ ᱞᱮᱠᱟᱛᱮ ᱵᱚᱱ ᱧᱟᱢᱮᱜᱼᱟ᱾ ᱡᱩᱫᱤ ᱵᱚᱱ ᱢᱮᱱ ᱞᱮᱠᱷᱟᱱ ᱡᱚᱛᱚᱣᱟᱜ ᱜᱮ᱾ ᱛᱚ ᱱᱚᱜᱼᱚ ᱱᱤᱭᱟᱹ ᱦᱚᱸᱭ ᱵᱚᱫᱚᱞᱟ ᱱᱩᱭ ᱵᱷᱟᱨᱚᱛᱤᱭᱚ ᱡᱚᱱᱚᱛᱟ ᱯᱟᱨᱴᱤ ᱫᱚ᱾ ᱛᱚᱵᱮ ᱟᱹᱰᱤᱜᱟᱱ ᱦᱚᱲ ᱠᱚ ᱢᱮᱱᱮᱜᱼᱟ ᱡᱮ ᱚᱱᱟ ᱫᱚ ᱯᱷᱟᱞᱛᱩ ᱠᱟᱛᱷᱟ ᱠᱟᱱᱟ, ᱡᱮ ᱪᱤᱠᱟᱹᱛᱮ ᱱᱩᱭ ᱥᱚᱝᱵᱤᱫᱷᱟᱱ ᱫᱚᱭ ᱵᱚᱫᱚᱞ ᱫᱟᱲᱮᱭᱟᱜᱼᱟ, ᱟᱨ ᱥᱚᱝᱵᱤᱫᱷᱟᱱ ᱮ ᱵᱚᱫᱚᱞ ᱞᱮᱠᱷᱟᱱ ᱟᱵᱚᱣᱟᱜ ᱪᱮᱫ ᱜᱮ ᱢᱟᱱᱮ ᱞᱚᱥ ᱵᱟᱝ ᱦᱩᱭᱩᱜᱼᱟ᱾ ᱢᱮᱱᱠᱷᱟᱱ ᱞᱚᱥ ᱦᱩᱭᱩᱜᱼᱟ, ᱪᱮᱫᱟᱜ ᱥᱮ ᱱᱤᱛ ᱡᱩᱫᱤ ᱱᱩᱭ ᱨᱤᱡᱟᱨᱵᱷᱮᱥᱚᱱ ᱡᱩᱫᱤ ᱪᱟᱵᱟ ᱠᱮᱜᱼᱟ, ᱡᱮ ᱟᱵᱚ MP ᱨᱮ MLA ᱨᱮ ᱵᱟᱵᱚᱱ ᱛᱤᱸᱜᱩ ᱫᱟᱲᱮᱭᱟᱜᱼᱟ, ᱱᱚᱣᱟ ᱡᱩᱫᱤ ᱪᱟᱵᱟ ᱞᱮᱛᱟ ᱵᱚᱱ ᱠᱷᱟᱱ, ᱛᱚ ᱵᱩᱡᱷᱟᱹᱣ ᱯᱮ ᱵᱚᱭᱦᱟ, ᱡᱮ ᱟᱵᱚ ᱟᱹᱫᱤᱵᱟᱹᱥᱤ ᱫᱚ ᱚᱠᱟ ᱡᱟᱭᱜᱟ ᱠᱷᱚᱱ ᱜᱮ ᱵᱟᱝ ᱫᱚ MP ᱵᱚ ᱵᱮᱱᱟᱜᱼᱟ, ᱵᱟᱝ ᱫᱚ MLA ᱵᱚᱱ ᱵᱮᱱᱟᱜᱼᱟ, ᱵᱟᱝ ᱫᱚ ᱢᱩᱠᱷᱤᱭᱟᱹ ᱵᱚᱱ ᱵᱮᱱᱟᱜᱼᱟ, ᱪᱤᱞᱤ ᱠᱷᱟᱡ ᱪᱤᱞᱤ ᱜᱮ ᱵᱟᱵᱚᱱ ᱵᱮᱱᱟᱜᱼᱟ᱾ ᱟᱨ ᱟᱵᱚ ᱫᱚ ᱞᱟᱛᱟᱨ ᱨᱮᱜᱮ ᱟᱨᱦᱚᱸ ᱵᱚᱱ ᱛᱟᱦᱮᱱᱟ᱾ ᱟᱨ ᱚᱱᱟ ᱥᱟᱶᱛᱮ ᱡᱟᱦᱟᱸ SC ST Atrocity Act ᱡᱟᱦᱟᱸ ᱢᱮᱱᱟᱜᱼᱟ, ᱡᱟᱦᱟᱸ ᱚᱱᱩᱥᱩᱪᱤᱛ ᱡᱟᱹᱛᱤ, ᱚᱱᱩᱥᱩᱪᱤᱛ ᱡᱚᱱᱡᱟᱛᱤ ᱚᱛᱛᱟᱪᱟᱨ ᱚᱫᱷᱤᱱᱤᱭᱚᱢ, ᱡᱟᱦᱟᱸ ᱚᱛᱛᱟᱪᱟᱨ ᱱᱤᱨᱳᱫᱷᱚᱠ ᱚᱫᱷᱤᱱᱤᱭᱚᱢ ᱡᱟᱦᱟᱸ ᱢᱮᱱᱟᱜᱼᱟ, ᱚᱱᱟ ᱦᱚᱸ ᱡᱩᱫᱤ ᱠᱚ ᱪᱟᱵᱟ ᱠᱮᱫᱟ, ᱛᱚ ᱟᱵᱚ ᱦᱟᱸᱜ ᱡᱟᱦᱟᱸᱭ ᱞᱟᱹᱴᱩ ᱡᱟᱹᱛ ᱡᱩᱫᱤ ᱟᱵᱚ ᱪᱮᱛᱟᱱ ᱨᱮ ᱡᱟᱦᱟᱱᱟᱜ ᱠᱚ ᱚᱛᱛᱟᱪᱟᱨᱟ ᱥᱮ ᱟᱵᱚ ᱠᱚ ᱨᱩᱦᱮᱫ ᱵᱚᱱᱟ ᱥᱮ ᱵᱟᱹᱲᱤᱡ ᱠᱟᱛᱷᱟ ᱠᱚ ᱢᱮᱛᱟ ᱵᱚᱱᱟ, ᱚᱱᱟ ᱞᱟᱹᱜᱤᱫ ᱦᱚᱸ ᱟᱵᱚ ᱵᱟᱵᱚᱱ ᱠᱮᱥ ᱫᱟᱲᱮᱭᱟᱜᱼᱟ᱾ ᱚᱠᱟᱨᱮᱢ ᱠᱮᱥᱟ? ᱪᱮᱫᱟᱜ ᱥᱮ ᱠᱮᱥ ᱨᱮᱦᱚᱸ, ᱠᱳᱨᱴ ᱨᱮᱢ ᱠᱮᱥ ᱨᱮᱦᱚᱸ ᱡᱟᱦᱟᱸ ᱣᱟᱹᱠᱤᱞ ᱠᱟᱱᱟ ᱠᱚ, ᱩᱱᱠᱩ ᱫᱚ ᱦᱟᱸᱜ ᱥᱚᱝᱵᱤᱫᱷᱟᱱ ᱧᱮᱞ ᱠᱟᱛᱮ ᱜᱮ ᱦᱟᱸᱜ ᱟᱢᱮ ᱜᱚᱲᱚ ᱟᱢᱟ ᱥᱮ ᱟᱢ ᱞᱟᱹᱜᱤᱫ ᱮ ᱞᱟᱹᱲᱦᱟᱹᱭᱟ᱾ ᱟᱨ ᱡᱩᱫᱤ ᱥᱚᱝᱵᱤᱫᱷᱟᱱ ᱨᱮᱜᱮ ᱚᱱᱟ ᱚᱞ ᱜᱮ ᱡᱩᱫᱤ ᱠᱚ ᱢᱮᱴᱟᱣ ᱠᱟᱜᱼᱟ ᱡᱮ ᱱᱚᱣᱟ ᱫᱚ, ᱱᱚᱣᱟ ᱠᱟᱹᱱᱩᱱ ᱫᱚ ᱪᱟᱵᱟᱭᱮᱱᱟ, ᱛᱚᱵᱮ ᱦᱟᱸᱜ ᱩᱱᱤ ᱫᱚ ᱪᱮᱫ ᱞᱮᱠᱟᱛᱮ ᱟᱢ ᱴᱷᱮᱱᱮ, ᱟᱢ ᱥᱟᱞᱟᱜ ᱮ, ᱟᱢᱮ ᱜᱚᱲᱚ ᱟᱢᱟ? ᱟᱨ ᱚᱱᱟ ᱥᱟᱶᱛᱮ ᱡᱮᱢᱚᱱ ᱱᱤᱛᱚᱜ ᱟᱵᱚ ᱵᱚᱱ ᱛᱤᱸᱜᱩᱱ ᱠᱟᱱᱟ MP MLA ᱨᱮ, ᱪᱮᱫᱟᱜ ᱥᱮ ᱚᱸᱰᱮ ᱟᱵᱚ ᱜᱮᱵᱚᱱ ᱛᱤᱸᱜᱩ ᱫᱟᱲᱮᱭᱟᱜ ᱠᱟᱱᱟ, ᱚᱱᱟ ᱫᱚ ᱨᱤᱡᱟᱨᱵᱷ ᱜᱮᱭᱟ, ᱚᱸᱰᱮ ᱫᱚ ᱚᱞ ᱠᱚᱨᱟ ᱢᱮᱱᱟᱜᱼᱟ ᱥᱚᱝᱵᱤᱫᱷᱟᱱ ᱨᱮ᱾ ᱟᱨ ᱡᱩᱫᱤ ᱚᱱᱟ ᱠᱚ ᱪᱟᱵᱟ ᱞᱮᱠᱷᱟᱡ ᱟᱵᱚ ᱵᱟᱵᱚᱱ ᱛᱤᱸᱜᱩ ᱫᱟᱲᱮᱭᱟᱜᱼᱟ᱾ ᱦᱮᱸ, ᱛᱤᱸᱜᱩ ᱫᱟᱲᱮᱭᱟᱜ ᱜᱮᱭᱟᱵᱚᱱ, ᱢᱮᱱᱠᱷᱟᱱ ᱫᱤᱠᱩ ᱦᱚᱸᱠᱚ ᱛᱤᱸᱜᱩᱱᱟ, ᱮᱴᱟᱜ ᱡᱟᱹᱛᱤ ᱦᱚᱸᱠᱚ ᱛᱤᱸᱜᱩᱱᱟ, ᱡᱟᱦᱟᱸᱴᱟᱜ ᱟᱵᱚ ᱵᱚᱱ ᱛᱤᱸᱜᱩᱱ ᱠᱟᱱᱟ, ᱟᱨ ᱩᱱᱠᱩ ᱴᱷᱮᱡ ᱫᱚ ᱵᱟᱵᱚᱱ ᱴᱮᱠᱟ, ᱪᱮᱫᱟᱜ ᱥᱮ ᱩᱱᱠᱩ ᱫᱚ ᱟᱹᱰᱤ ᱡᱟᱹᱥᱛᱤ ᱠᱟᱹᱣᱰᱤ ᱠᱚ ᱢᱮᱱᱟᱜ ᱛᱟᱠᱚᱣᱟ, ᱟᱨ ᱚᱱᱟ ᱥᱟᱶᱛᱮ ᱩᱱᱠᱩ ᱫᱚ ᱪᱟᱞᱟᱠ ᱪᱟᱛᱩᱨ ᱜᱮᱭᱟ ᱠᱚ᱾ ᱩᱱᱠᱩ ᱫᱚ, ᱟᱵᱚ ᱫᱚ ᱟᱹᱰᱤ ᱥᱤᱫᱷᱟᱹ ᱠᱟᱱᱟ ᱵᱚᱱ, ᱩᱱᱠᱩ ᱫᱚ ᱵᱮᱭᱢᱟᱱᱤ ᱛᱮᱦᱚᱸ ᱪᱟᱞᱟᱣ ᱠᱟᱛᱮ ᱩᱱᱠᱩ ᱠᱚ ᱡᱤᱛᱟᱹᱣ ᱫᱟᱲᱮᱭᱟᱜᱼᱟ᱾ ᱚᱱᱟ ᱤᱭᱟᱹᱛᱮ ᱱᱚᱣᱟ ᱫᱚ ᱡᱟᱹᱨᱩᱲ ᱜᱮᱭᱟ ᱡᱮ ᱟᱵᱚ ᱡᱟᱦᱟᱸ ᱦᱚᱠ ᱟᱹᱭᱫᱟᱹᱨ ᱵᱚᱱ ᱧᱟᱢ ᱠᱟᱜᱼᱟ ᱥᱮ ᱨᱤᱡᱟᱨᱵᱷᱮᱥᱚᱱ ᱡᱟᱦᱟᱸ ᱵᱚᱱ ᱧᱟᱢ ᱠᱟᱜᱼᱟ, ᱚᱱᱟ ᱫᱚ ᱟᱵᱚᱣᱟᱜ ᱛᱟᱦᱮᱱ ᱢᱟ᱾ ᱛᱚᱵᱮ ᱱᱚᱣᱟ ᱟᱹᱰᱤᱜᱟᱱ ᱦᱚᱲ ᱠᱚ ᱢᱮᱱᱮᱫᱼᱟ ᱡᱮ ᱱᱚᱣᱟ ᱫᱚ ᱮᱲᱮ ᱠᱟᱛᱷᱟ ᱠᱟᱱᱟ, ᱱᱚᱣᱟ ᱵᱟᱠᱚ ᱵᱚᱫᱚᱞᱟ᱾ ᱢᱮᱱᱠᱷᱟᱱ ᱱᱤᱛᱚᱜ ᱟᱹᱰᱤᱜᱟᱱ ᱧᱮᱞᱚᱜ ᱠᱟᱱᱟ ᱡᱮ ᱤᱧ ᱞᱟᱦᱟ ᱨᱮᱱᱟᱜ ᱵᱷᱤᱰᱤᱭᱳ ᱨᱮᱦᱚᱸ ᱤᱧ ᱞᱟᱹᱭ ᱟᱠᱟᱫ ᱯᱮ ᱜᱮᱭᱟ ᱡᱮ ᱟᱹᱰᱤ ᱫᱷᱟᱣ ᱱᱩᱠᱩ ᱵᱤᱡᱮᱯᱤ ᱨᱮᱱ ᱡᱟᱦᱟᱸ ᱠᱟᱨᱭᱚᱠᱚᱨᱛᱟ ᱠᱟᱱᱟ ᱠᱚ ᱥᱮ ᱡᱮ ᱠᱟᱹᱢᱤᱭᱟᱹ ᱠᱟᱱᱟ ᱠᱚ, ᱩᱱᱠᱩ ᱵᱤᱡᱮᱯᱤ ᱭᱟᱜ ᱡᱷᱟᱱᱰᱟ ᱥᱟᱵ ᱠᱟᱛᱮ ᱱᱚᱝᱠᱟ ᱠᱚ ᱱᱟᱨᱟ ᱠᱚ ᱞᱟᱜᱟᱣ ᱠᱟᱜᱼᱟ ᱡᱮ ᱮᱥᱥᱤ ᱮᱥᱴᱤ ᱢᱩᱨᱫᱟᱵᱟᱫ, ᱮᱥᱥᱤ ᱮᱥᱴᱤ ᱢᱩᱨᱫᱟᱵᱟᱫ᱾ ᱟᱨ ᱚᱱᱟ ᱠᱚ ᱞᱟᱜᱟᱣ ᱠᱟᱜᱼᱟ ᱟᱨ ᱚᱱᱟ ᱵᱷᱤᱰᱤᱭᱳ ᱯᱩᱨᱟᱹ ᱵᱷᱟᱭᱨᱟᱞ ᱟᱠᱟᱱ ᱛᱟᱠᱚᱣᱟ᱾ ᱢᱮᱱᱠᱷᱟᱱ ᱡᱩᱫᱤ ᱵᱤᱡᱮᱯᱤ, ᱡᱩᱫᱤ ᱵᱷᱟᱨᱚᱛᱤᱭᱚ ᱡᱚᱱᱚᱛᱟ ᱯᱟᱨᱴᱤ ᱡᱩᱫᱤ ᱟᱵᱚ ᱞᱟᱹᱜᱤᱫ ᱵᱮᱥ ᱦᱩᱫᱤᱥ ᱮ ᱛᱟᱦᱮᱸ ᱠᱚᱜᱼᱟ, ᱛᱚ ᱡᱟᱹᱨᱩᱲ ᱱᱚᱣᱟᱭ ᱠᱟᱛᱷᱟ ᱠᱮᱭᱟ, ᱢᱮᱱ ᱠᱮᱭᱟ ᱡᱮ ᱮᱥᱥᱤ ᱮᱥᱴᱤ ᱢᱩᱨᱫᱟᱵᱟᱫ, ᱤᱧ ᱨᱮᱱ ᱯᱟᱨᱴᱤ ᱨᱮᱱ ᱠᱟᱨᱭᱚᱠᱚᱨᱛᱟ ᱥᱮ ᱤᱧ ᱨᱮᱱ ᱮᱡᱮᱱᱴ ᱡᱩᱫᱤ ᱱᱚᱣᱟ ᱠᱚ ᱠᱟᱛᱷᱟᱭᱟ, ᱛᱚ ᱤᱧᱟᱹᱜ ᱫᱚ ᱵᱚᱫᱱᱟᱢᱤ ᱦᱩᱭᱩᱜᱼᱟ᱾ ᱢᱮᱱᱠᱷᱟᱱ ᱩᱱᱤ ᱫᱚ ᱮᱥᱥᱤ ᱮᱥᱴᱤ ᱢᱩᱨᱫᱟᱵᱟᱫ ᱠᱚ ᱢᱮᱱᱮᱜᱼᱟ, ᱚᱱᱟ ᱛᱮᱫᱚ ᱵᱚᱫᱱᱟᱢᱚᱜ ᱞᱮᱠᱟ ᱵᱟᱭ ᱵᱩᱡᱷᱟᱹᱣᱮᱜᱼᱟ᱾ ᱪᱮᱫᱟᱜ ᱥᱮ ᱟᱡ ᱦᱚᱸᱭ ᱠᱷᱚᱡᱚᱜ ᱠᱟᱱᱟ ᱡᱮ ᱮᱥᱥᱤ ᱮᱥᱴᱤ ᱨᱤᱡᱟᱨᱵᱷᱮᱥᱚᱱ ᱫᱚ ᱪᱟᱵᱟ ᱞᱮᱱ ᱠᱷᱟᱱ ᱜᱮ ᱟᱨ ᱡᱚᱛᱚ ᱜᱮ ᱥᱚᱢᱟᱱ ᱜᱮᱠᱚ ᱛᱟᱦᱮᱸ ᱞᱮᱱ ᱠᱷᱟᱱ ᱜᱮ᱾ ᱢᱮᱱᱠᱷᱟᱱ ᱤᱧ ᱟᱯᱮᱧ ᱠᱩᱠᱞᱤ ᱯᱮᱭᱟ ᱡᱮ ᱡᱚᱛᱚ ᱫᱚ ᱵᱟᱵᱚᱱ ᱥᱚᱢᱟᱱᱟ᱾ ᱪᱮᱫᱟᱜ ᱥᱮ ᱱᱤᱛᱚᱜ ᱡᱩᱫᱤ ᱟᱵᱚ ᱵᱚᱱ ᱢᱮᱱᱟ ᱡᱮ ᱡᱚᱛᱚ ᱜᱮ ᱥᱚᱢᱟᱱ ᱜᱮᱭᱟ ᱵᱚᱱ, ᱛᱚ ᱢᱟᱨᱣᱟᱲᱤ ᱩᱱᱟᱹᱜ ᱟᱵᱚ ᱴᱷᱮᱱ ᱫᱚ ᱯᱩᱭᱥᱟᱹ ᱵᱟᱹᱱᱩᱜᱼᱟ, ᱟᱵᱚ ᱩᱱᱠᱩ ᱥᱟᱞᱟᱜ ᱫᱚ ᱵᱟᱵᱚᱱ ᱴᱚᱠᱠᱚᱨ ᱫᱟᱲᱮᱭᱟᱜᱼᱟ᱾ ᱟᱨ ᱟᱵᱚ ᱫᱚ ᱦᱤᱥᱠᱟᱹ ᱥᱩᱭᱟᱹ ᱦᱚᱸ ᱢᱮᱱᱟᱜᱼᱟ᱾ ᱟᱨ ᱟᱵᱚ ᱫᱚ ᱞᱟᱹᱴᱩ ᱞᱟᱹᱴᱩ ᱡᱮᱢᱚᱱ ᱢᱚᱱᱫᱤᱨ ᱠᱚᱨᱮ ᱥᱮ ᱟᱨᱦᱚᱸ ᱞᱟᱹᱴᱩ ᱞᱟᱹᱴᱩ ᱡᱟᱭᱜᱟ ᱨᱮ ᱟᱵᱚ ᱫᱚ ᱚᱸᱰᱮ ᱫᱚ ᱵᱟᱠᱚ ᱪᱟᱞᱟᱜ ᱦᱚᱪᱚ ᱵᱚᱱᱟ᱾ ᱪᱮᱫᱟᱜ ᱥᱮ ᱡᱩᱫᱤ ᱟᱢᱮᱢ ᱚᱸᱰᱮᱢ ᱪᱟᱞᱟᱜ ᱨᱮᱦᱚᱸ ᱢᱮᱱᱟᱢ ᱤᱧᱟᱹᱜ ᱦᱚᱠ ᱟᱹᱭᱫᱟᱹᱨ ᱢᱮᱱᱟᱜᱼᱟ, ᱤᱧ ᱪᱟᱞᱟᱣ ᱫᱟᱲᱮᱜ ᱜᱮᱭᱟ, ᱢᱮᱱᱠᱷᱟᱱ ᱚᱸᱰᱮ ᱞᱟᱦᱟ ᱠᱷᱚᱱᱟᱜ ᱟᱠᱚᱨᱮᱱ ᱜᱮ ᱟᱹᱰᱤ ᱟᱭᱢᱟ ᱦᱚᱲ ᱠᱚ ᱛᱟᱦᱮᱱᱟ, ᱛᱚ ᱥᱟᱱᱟᱢ ᱦᱚᱲ ᱛᱮᱠᱚ ᱯᱷᱚᱥᱲᱟ ᱢᱮᱭᱟ᱾ ᱛᱚ ᱱᱚᱜᱼᱚ ᱱᱤᱭᱟᱹ ᱠᱷᱟᱹᱛᱤᱨ ᱛᱮ ᱡᱮ ᱱᱚᱣᱟ ᱨᱤᱡᱟᱨᱵᱷᱮᱥᱚᱱ ᱫᱚ ᱮᱠᱫᱚᱢ ᱡᱟᱹᱨᱩᱲ ᱜᱮᱭᱟ᱾ ᱛᱚ ᱟᱹᱰᱤ ᱟᱭᱢᱟ ᱠᱚ ᱢᱮᱱᱮᱫ ᱛᱟᱠᱚᱣᱟ, ᱩᱱᱠᱩ ᱨᱮᱱ ᱟᱭᱢᱟ ᱠᱚ ᱢᱮᱱᱮᱫ ᱛᱟᱠᱚᱣᱟ, ᱟᱭᱢᱟ ᱱᱮᱛᱟ ᱚᱱᱠᱟ ᱠᱚ ᱢᱮᱱ ᱠᱟᱜᱼᱟ, ᱢᱮᱱᱠᱷᱟᱱ ᱵᱤᱡᱮᱯᱤ ᱯᱟᱨᱴᱤ ᱩᱱᱠᱩ ᱪᱮᱛᱟᱱ ᱨᱮ ᱵᱟᱭ ᱠᱟᱨᱣᱟᱭ ᱠᱟᱜᱼᱟ᱾ ᱚᱱᱠᱟ ᱜᱮ ᱢᱤᱫᱴᱮᱱ ᱢᱮᱱᱟᱭᱟ, ᱠᱚᱨᱱᱟᱴᱚᱠ ᱠᱷᱚᱱ ᱱᱚᱣᱟ ᱠᱷᱚᱵᱚᱨ ᱦᱤᱡᱩᱜ ᱠᱟᱱᱟ, 11/3/2024 ᱨᱮ ᱱᱚᱣᱟ ᱠᱟᱛᱷᱟ ᱫᱚ ᱱᱩᱭ ᱢᱮᱱ ᱞᱮᱜᱼᱟ᱾ ᱱᱚᱰᱮ ᱠᱚ ᱚᱞ ᱠᱟᱜᱼᱟ, ᱱᱚᱣᱟ ᱫᱮᱱᱤᱠ ᱵᱷᱟᱥᱠᱚᱨ ᱨᱮᱠᱚ ᱚᱞ ᱠᱟᱜᱼᱟ, पूर्व केंद्रीय मंत्री के बयान पर विवाद, भाजपा सांसद ने कहा 400 सीट चाहिए ताकि संविधान बदल सके। ᱡᱮᱢᱚᱱ ᱟᱠᱚ ᱠᱚ ᱢᱮᱱᱫᱟ ᱱᱤᱛᱚᱜ 400 ᱥᱤᱴ ᱱᱤᱛᱚᱜ ᱟᱞᱮ ᱫᱚᱨᱠᱟᱨ ᱞᱮ ᱠᱟᱱᱟ, ᱥᱮ 400 ᱯᱟᱨ, 400 ᱯᱟᱨ ᱱᱚᱝᱠᱟ ᱱᱟᱨᱟ ᱠᱚ ᱞᱟᱜᱟᱣ ᱮᱫᱟ᱾ ᱛᱚ ᱩᱱᱤ ᱢᱮᱱ ᱠᱮᱜᱼᱟ 400 सीट चाहिए ताकि हम लोग संविधान को बदल सके। ᱟᱨ ᱱᱩᱭ ᱢᱮᱱᱫᱟ, भाजपा सांसद व पूर्व केंद्रीय मंत्री अनंत हेगड़े ने कहा कि संविधान संशोधन के लिए भाजपा को दो तिहाई बहुमत देना होगा। हेगड़े ने कहा कि अब की बार 400 पार क्यों? राज्यसभा में हमारा दो तिहाई बहुमत नहीं है, राज्य सरकारों में पर्याप्त बहुमत नहीं है। संविधान संशोधन करने और कांग्रेस द्वारा इसमें की गई विकृतियां हटाने के लिए दो तिहाई बहुमत चाहिए, साथ ही 20 से अधिक राज्यों में सत्ता में आना होगा। हेगड़े के इस बयान पर कांग्रेस सांसद राहुल गांधी ने मोदी और भाजपा का अंतिम लक्ष्य बाबा साहेब के संविधान को खत्म करना बताया। विपक्ष के हमले के बाद भाजपा ने हेगड़े के बयान से किनारा कर लिया। कर्नाटक भाजपा ने कहा कि यह हेगड़े का निजी विचार है, उनसे स्पष्टीकरण मांगा जाएगा। ᱢᱮᱱᱠᱷᱟᱱ ᱱᱩᱭ ᱫᱚ ᱯᱟᱞᱮ ᱟᱹᱰᱤ ᱢᱟᱨᱟᱝ ᱱᱮᱛᱟᱭ ᱛᱟᱦᱮᱸ ᱠᱟᱱᱟ᱾ ᱢᱮᱱᱠᱷᱟᱱ ᱱᱩᱭ ᱪᱮᱛᱟᱱ ᱨᱮ ᱡᱟᱦᱟᱱ ᱠᱟᱨᱣᱟᱭ ᱫᱚ ᱵᱟᱠᱚ ᱠᱟᱨᱣᱟᱭ ᱞᱮᱫᱟ᱾ ᱢᱮᱱᱠᱷᱟᱱ ᱱᱤᱭᱟᱹ ᱠᱚ ᱢᱮᱱ ᱠᱮᱜᱼᱟ ᱡᱮ ᱩᱱᱤ ᱫᱚ ᱟᱭᱟᱜ ᱵᱤᱪᱟᱹᱨ ᱠᱟᱱᱟ, ᱟᱭᱟᱜ ᱵᱤᱪᱟᱹᱨ ᱚᱱᱠᱟᱭ ᱢᱮᱱ ᱠᱮᱜᱼᱟ᱾ ᱛᱚ ᱡᱟᱦᱟᱸ ᱜᱮ ᱤᱱᱠᱟᱢ ᱚᱱᱟ ᱨᱮᱱᱟᱜ ᱢᱚᱛᱞᱚᱵ ᱠᱚ ᱢᱮᱱ ᱫᱟᱲᱮᱭᱟᱜᱼᱟ᱾ ᱛᱚ ᱚᱱᱟ ᱤᱭᱟᱹᱛᱮ ᱵᱩᱡᱷᱟᱹᱜ ᱠᱟᱱᱟ ᱡᱮ ᱟᱨᱦᱚᱸ ᱟᱹᱰᱤᱜᱟᱱ ᱱᱮᱛᱟ ᱠᱚ ᱢᱮᱱ ᱟᱠᱟᱫ ᱛᱟᱠᱚᱣᱟ, ᱟᱨ ᱚᱱᱟ ᱥᱟᱶᱛᱮ ᱟᱢ ᱡᱟᱱᱛᱟ ᱦᱚᱸᱠᱚ ᱢᱮᱱᱮᱜᱼᱟ᱾ ᱟᱵᱚ ᱟᱹᱛᱩ ᱫᱮᱦᱟᱛ ᱨᱮᱦᱚᱸ ᱡᱩᱫᱤ ᱵᱚᱱ ᱧᱮᱞ ᱞᱮᱠᱚ ᱠᱷᱟᱱ ᱥᱮ ᱵᱟᱡᱟᱨ ᱨᱮᱦᱚᱸ ᱡᱩᱫᱤ ᱵᱚᱱ ᱜᱟᱞᱢᱟᱨᱟᱣ ᱞᱮᱱᱠᱷᱟᱱ ᱱᱚᱣᱟ ᱵᱚᱱ ᱵᱩᱡᱟ ᱡᱮ ᱩᱱᱠᱩ ᱫᱚ ᱱᱚᱣᱟ ᱨᱤᱡᱟᱨᱵᱷᱮᱥᱚᱱ ᱡᱟᱦᱟᱸ ᱵᱚᱱ ᱧᱟᱢ ᱠᱟᱜᱼᱟ, ᱪᱟᱦᱮ ᱮᱢᱯᱤ, ᱮᱢᱮᱞᱮ, ᱢᱩᱠᱷᱤᱭᱟᱹ ᱠᱚᱨᱮ ᱨᱤᱡᱟᱨᱵᱷᱮᱥᱚᱱ, ᱪᱟᱦᱮ ᱱᱚᱠᱨᱤ ᱠᱚᱨᱮ ᱨᱤᱡᱟᱨᱵᱷᱮᱥᱚᱱ, ᱚᱱᱟ ᱨᱮ ᱠᱩᱥᱤ ᱵᱟᱹᱱᱩᱜ ᱠᱚᱣᱟ ᱟᱨ ᱱᱚᱣᱟ ᱨᱟᱹᱯᱩᱫ ᱨᱮᱱᱟᱜ ᱟᱹᱰᱤ ᱡᱟᱹᱥᱛᱤ ᱠᱩᱨᱩᱢᱩᱴᱩ ᱨᱮ ᱢᱮᱱᱟᱜ ᱠᱚᱣᱟ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮᱫᱚ ᱤᱱᱟᱹᱜᱮ ᱛᱟᱦᱮᱸ ᱠᱟᱱᱟ ᱡᱮ ᱥᱚᱝᱵᱤᱫᱷᱟᱱ ᱦᱚᱸᱠᱚ ᱵᱚᱫᱚᱞᱟ ᱱᱩᱠᱩ ᱵᱷᱟᱨᱚᱛᱤᱭᱚ ᱡᱚᱱᱚᱛᱟ ᱯᱟᱨᱴᱤ᱾ ᱟᱨ ᱚᱱᱟ ᱥᱟᱶᱛᱮ ᱟᱨ ᱢᱤᱫᱴᱮᱱ ᱢᱩᱪᱟᱹᱫ ᱨᱮ ᱤᱧ ᱞᱟᱹᱭ ᱥᱟᱱᱟᱧᱟ ᱡᱮ ᱩᱱᱠᱩ ᱫᱚ ᱱᱚᱣᱟ ᱥᱚᱝᱵᱤᱫᱷᱟᱱ ᱵᱚᱫᱚᱞ ᱛᱮ ᱮᱴᱟᱜ ᱥᱚᱝᱵᱤᱫᱷᱟᱱ ᱟᱹᱜᱩ ᱥᱟᱱᱟᱭᱮᱫ ᱠᱚᱣᱟ, ᱡᱟᱦᱟᱸ ᱫᱚ ᱢᱚᱱᱩᱥᱢᱨᱤᱛᱤ᱾ ᱟᱨ ᱢᱚᱱᱩᱥᱢᱨᱤᱛᱤ ᱨᱮᱫᱚ ᱡᱮᱥᱮ ᱱᱚᱣᱟ ᱥᱚᱝᱵᱤᱫᱷᱟᱱ ᱨᱮᱫᱚ ᱱᱚᱣᱟ ᱢᱮᱱᱟᱜᱼᱟ ᱡᱮ ᱥᱟᱱᱟᱢ ᱦᱚᱲ ᱜᱮ ᱥᱚᱢᱟᱱ ᱜᱮ ᱦᱚᱠ ᱟᱹᱭᱫᱟᱹᱨ ᱢᱮᱱᱟᱜ ᱛᱟᱵᱚᱱᱟ, ᱪᱟᱦᱮ ᱟᱹᱫᱤᱵᱟᱹᱥᱤ ᱠᱟᱱᱟᱢ, ᱪᱟᱦᱮ ᱢᱩᱥᱞᱤᱢ ᱠᱟᱱᱟᱢ, ᱪᱟᱦᱮ ᱥᱤᱠᱷ ᱠᱟᱱᱟᱢ, ᱪᱟᱦᱮ ᱤᱥᱟᱭ ᱠᱟᱱᱟᱢ, ᱪᱟᱦᱮ ᱵᱳᱫᱷ ᱠᱟᱱᱟᱢ, ᱪᱟᱦᱮ ᱡᱮᱱ ᱠᱟᱱᱟᱢ, ᱥᱟᱱᱟᱢ ᱜᱮ ᱥᱚᱢᱟᱱ ᱦᱚᱠ ᱟᱹᱭᱫᱟᱹᱨ ᱢᱮᱱᱟᱜ ᱛᱟᱵᱚᱱᱟ᱾ ᱟᱨ ᱪᱟᱦᱮ ᱥᱟᱱᱛᱟᱞ ᱠᱟᱱᱟᱢ, ᱪᱟᱦᱮ ᱵᱟᱝᱜᱟᱞᱤ ᱠᱟᱱᱟᱢ, ᱪᱟᱦᱮ ᱢᱩᱪᱤ ᱠᱟᱱᱟᱢ, ᱪᱟᱦᱮ ᱵᱨᱟᱦᱢᱚᱬ ᱠᱟᱱᱟᱢ, ᱪᱟᱦᱮ ᱡᱟᱦᱟᱱᱤᱡ ᱡᱟᱹᱛᱤ ᱠᱟᱱ ᱜᱮᱢ, ᱟᱢ ᱫᱚ ᱥᱚᱢᱟᱱ ᱜᱮ ᱦᱚᱠ ᱟᱹᱭᱫᱟᱹᱨ ᱢᱮᱱᱟᱜ ᱛᱟᱢᱟ, ᱚᱠᱚᱭ ᱜᱮ ᱪᱮᱛᱟᱱ ᱞᱟᱛᱟᱨ ᱵᱟᱹᱱᱩᱜ ᱠᱚᱣᱟ᱾ ᱢᱮᱱᱠᱷᱟᱱ ᱢᱚᱱᱩᱥᱢᱨᱤᱛᱤ ᱯᱚᱛᱚᱵ, ᱡᱟᱦᱟᱸ ᱫᱚ ᱟᱠᱚ ᱠᱚ ᱢᱮᱱᱮᱫᱼᱟ ᱡᱮ ᱱᱚᱣᱟ ᱜᱮ ᱥᱚᱝᱵᱤᱫᱷᱟᱱ ᱠᱟᱱᱟ, ᱱᱚᱣᱟ ᱜᱮ ᱥᱚᱝᱵᱤᱫᱷᱟᱱ ᱵᱚᱫᱚᱞ ᱛᱮ ᱦᱩᱭᱩᱜ ᱫᱚᱨᱠᱟᱨ, ᱱᱚᱣᱟ ᱞᱮᱠᱟ ᱛᱮᱜᱮ ᱛᱟᱲᱟᱢ ᱫᱚᱨᱠᱟᱨ, ᱚᱱᱟ ᱨᱮᱫᱚ ᱱᱚᱣᱟ ᱢᱮᱱᱟᱜᱼᱟ ᱡᱮ ᱪᱷᱟᱛᱨᱤᱭᱚ ᱫᱚ ᱥᱟᱱᱟᱢ ᱠᱷᱚᱱ ᱞᱟᱹᱴᱩ ᱡᱟᱹᱛ ᱠᱟᱱᱟ ᱠᱚ, ᱵᱨᱟᱦᱢᱚᱬ, ᱚᱱᱟ ᱛᱟᱭᱚᱢ ᱪᱷᱟᱛᱨᱤᱭᱚ, ᱚᱱᱟ ᱛᱟᱭᱚᱢ ᱵᱳᱭᱥᱭᱚ, ᱚᱱᱟ ᱛᱟᱭᱚᱢ ᱥᱩᱫᱨᱚ, ᱟᱨ ᱟᱵᱚ ᱫᱚ ᱥᱩᱫᱨᱚ ᱨᱮᱠᱚ ᱞᱮᱠᱷᱟᱭᱮᱫ ᱵᱚᱱᱟ᱾ ᱟᱵᱚ ᱫᱚ ᱢᱟᱱᱮ ᱚᱱᱟ ᱞᱮᱠᱟ ᱛᱮᱫᱚ ᱟᱵᱚ ᱫᱚ ᱚᱱᱟ ᱚᱯᱷᱤᱥ ᱠᱚᱨᱮ ᱠᱟᱹᱢᱤ ᱫᱚ ᱵᱟᱝ ᱞᱟᱹᱠᱛᱤ ᱠᱟᱱᱟ᱾ ᱟᱵᱚ ᱫᱚ ᱠᱷᱟᱹᱞᱤ ᱚᱱᱟ ᱡᱚᱱᱚᱜ ᱥᱟᱵ ᱠᱟᱛᱮ ᱡᱚᱜ ᱵᱟᱲᱟ ᱟᱨ ᱡᱟᱦᱟᱸ ᱚᱲᱟᱜ ᱫᱩᱣᱟᱹᱨ ᱠᱚ ᱥᱟᱯᱷᱟ ᱵᱟᱲᱟ ᱟᱨ ᱡᱟᱦᱟᱸ ᱱᱟᱹᱞᱤ ᱠᱚᱨᱮ ᱯᱷᱮᱰ ᱠᱟᱛᱮ ᱱᱟᱹᱞᱤ ᱠᱚ ᱥᱟᱯᱷᱟ ᱵᱟᱲᱟ, ᱚᱱᱠᱟᱱ ᱠᱚ ᱟᱵᱚ ᱫᱚᱠᱚ ᱢᱟᱱᱟᱣᱮᱫ ᱵᱚᱱᱟ᱾ ᱟᱵᱚ ᱫᱚ ᱚᱸᱰᱮ ᱜᱮᱵᱚᱱ ᱛᱟᱦᱮᱱ ᱢᱟ᱾ ᱟᱨ ᱚᱱᱟ ᱠᱷᱚᱱ ᱪᱮᱛᱟᱱ ᱠᱚ ᱵᱟᱹᱭᱥᱤ ᱠᱚᱫᱚ, ᱩᱱᱠᱩ ᱫᱚ ᱪᱮᱛᱟᱱ ᱧᱚᱜ ᱯᱚᱫᱽ ᱨᱮᱠᱚ ᱛᱟᱦᱮᱱ ᱢᱟ, ᱡᱮᱢᱚᱱ ᱫᱚᱠᱟᱱ ᱮᱢᱟᱱ ᱠᱚ᱾ ᱟᱨ ᱚᱱᱟ ᱠᱷᱚᱱ ᱪᱮᱛᱟᱱ ᱪᱷᱮᱛᱨᱤᱭᱚ ᱠᱚᱫᱚ, ᱩᱱᱠᱩ ᱫᱚ ᱟᱨᱦᱚᱸ ᱞᱟᱹᱴᱩ ᱞᱟᱹᱴᱩ ᱚᱯᱷᱤᱥ ᱠᱚᱨᱮ ᱜᱟᱨᱰ ᱠᱚ ᱥᱮ ᱡᱟᱦᱟᱱᱤᱡ ᱥᱚᱭᱱᱤᱠ ᱠᱚᱠᱚ ᱛᱟᱦᱮᱱ ᱢᱟ, ᱥᱮ ᱟᱨᱦᱚᱸ ᱚᱱᱠᱟ ᱞᱟᱹᱴᱩ ᱞᱟᱹᱴᱩ ᱯᱚᱫᱽ ᱨᱮᱠᱚ ᱛᱟᱦᱮᱱ ᱢᱟ᱾ ᱟᱨ ᱵᱨᱟᱦᱢᱚᱬ ᱫᱚ ᱥᱟᱱᱟᱢ ᱠᱷᱚᱱ ᱪᱮᱛᱟᱱ ᱯᱚᱫᱽ ᱨᱮᱠᱚ ᱛᱟᱦᱮᱱ ᱢᱟ, ᱩᱱᱠᱩ ᱞᱮᱠᱟ ᱫᱚ ᱱᱚᱣᱟ ᱠᱟᱱᱟ᱾ ᱛᱚ ᱩᱱᱠᱩ ᱥᱚᱝᱵᱤᱫᱷᱟᱱ ᱵᱚᱫᱚᱞ ᱛᱮ ᱱᱚᱣᱟ ᱟᱹᱜᱩ ᱠᱚ ᱢᱮᱱᱫᱟ, ᱱᱚᱣᱟ ᱥᱚᱝᱵᱤᱫᱷᱟᱱ, ᱟᱠᱚᱣᱟᱜ ᱱᱚᱜᱼᱚ ᱱᱤᱭᱟᱹ ᱥᱚᱝᱵᱤᱫᱷᱟᱱ᱾ ᱛᱚ ᱱᱚᱜᱼᱚ ᱱᱤᱭᱟᱹ ᱜᱮ ᱵᱷᱤᱰᱤᱭᱳ ᱨᱮᱫᱚ ᱛᱟᱦᱮᱸ ᱠᱟᱱᱟ ᱡᱮ ᱩᱱᱠᱩ ᱱᱚᱣᱟ ᱠᱟᱛᱷᱟ ᱠᱚ ᱢᱮᱱᱮᱫᱼᱟ ᱡᱮ ᱟᱞᱮ ᱡᱩᱫᱤ ᱢᱟᱱᱮ ᱡᱤᱛᱟᱹᱣ ᱞᱮᱱᱠᱷᱟᱡ ᱞᱮ, ᱟᱞᱮ ᱥᱚᱝᱵᱤᱫᱷᱟᱱ ᱞᱮ ᱵᱚᱫᱚᱞᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱢᱩᱪᱟᱹᱫ ᱡᱚᱦᱟᱨ᱾